ᱥᱟᱱᱟᱢ ᱠᱚ ᱡᱚᱦᱟᱨ᱾ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱜᱟᱛᱮ ᱠᱚ, ᱫᱮᱞᱟ ᱢᱤᱫ ᱢᱟᱨᱮ ᱠᱟᱹᱦᱱᱤᱧ ᱞᱟᱹᱭ ᱟᱵᱚᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱹᱛᱤ ᱟᱨ ᱢᱩᱡ ᱨᱮᱭᱟᱜ ᱠᱟᱛᱷᱟ᱾ ᱥᱟᱱᱟᱢ ᱠᱚ ᱟᱨᱫᱟᱥ, ᱱᱚᱣᱟ ᱠᱟᱹᱦᱱᱤ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱟᱹᱰᱤᱜᱟᱱ ᱥᱤᱠᱷᱱᱟᱹᱛ ᱡᱤᱱᱤᱥ ᱢᱮᱱᱟᱜᱼᱟ᱾ ᱟᱨ ᱠᱟᱹᱦᱱᱤ ᱫᱚ ᱦᱩᱭᱩᱜ ᱠᱟᱱᱟ ᱦᱟᱹᱛᱤ ᱟᱨ ᱢᱩᱡ ᱨᱮᱭᱟᱜ ᱠᱟᱛᱷᱟ᱾ ᱛᱟᱦᱞᱮ ᱫᱮᱞᱟ ᱠᱟᱹᱦᱱᱤ ᱵᱚᱱ ᱮᱛᱚᱦᱚᱵ ᱞᱮᱜᱮ᱾ ᱟᱹᱰᱤ ᱥᱮᱫᱟᱭ ᱨᱮᱭᱟᱜ ᱠᱟᱛᱷᱟ᱾ ᱥᱮᱫᱟᱭ ᱫᱚ ᱠᱟᱛᱷᱟᱡ ᱵᱩᱜᱤᱛᱮ ᱵᱤᱨ ᱦᱟᱹᱛᱤ ᱠᱚ ᱛᱟᱦᱮᱸ ᱠᱟᱱᱟ᱾ ᱵᱤᱨ ᱦᱚᱸ ᱟᱹᱰᱤ ᱜᱟᱡᱟᱲ ᱩᱱᱱᱤ ᱵᱤᱨ ᱛᱟᱦᱮᱸ ᱠᱟᱱᱟ᱾ ᱚᱱᱟ ᱵᱤᱨ ᱨᱮ ᱴᱷᱚᱱᱴᱟ ᱢᱩᱡ ᱟᱨ ᱨᱮᱴᱷᱮ ᱢᱩᱡ ᱠᱚ ᱚᱛ ᱠᱚ ᱵᱷᱩᱜᱟᱹᱜᱮᱫ ᱛᱟᱦᱮᱸᱫ᱾ ᱚᱸᱰᱮ ᱢᱤᱫᱴᱟᱝ ᱦᱟᱹᱛᱤ ᱪᱟᱞᱟᱣ ᱠᱟᱛᱮ ᱢᱮᱛᱟ ᱠᱚ ᱠᱟᱱᱟᱭ, "ᱪᱮᱫᱟᱜ ᱱᱚᱰᱮ ᱯᱮ ᱵᱷᱩᱜᱟᱹᱜᱮᱫ ᱠᱟᱱᱟ? ᱥᱟᱱᱟᱢ ᱞᱮᱵᱮᱫ ᱦᱟᱛᱟᱣ ᱛᱟᱯᱮᱭᱟᱹᱧ᱾" ᱟᱫᱚ ᱩᱱᱠᱩ ᱢᱩᱡ ᱠᱚ ᱢᱮᱱ ᱠᱮᱫᱟ, "ᱪᱮᱫᱟᱜ ᱚᱱᱠᱟ ᱫᱚᱢ ᱢᱮᱛᱟᱞᱮ ᱠᱟᱱᱟ? ᱠᱟᱹᱴᱤᱡ ᱧᱮᱞᱛᱮ ᱟᱞᱮ ᱫᱚᱢ ᱯᱚᱥᱲᱟᱭᱮᱫ ᱞᱮᱭᱟ᱾ ᱟᱢ ᱠᱷᱚᱱ ᱫᱚ ᱯᱟᱞᱮ ᱡᱟᱦᱟᱱᱟᱜ ᱛᱮᱜᱮ ᱫᱚᱞᱮ ᱢᱟᱨᱟᱝ ᱜᱮᱪᱚᱝ᱾" ᱟᱫᱚ ᱩᱱᱤ ᱦᱟᱹᱛᱤ ᱮ ᱢᱮᱱ ᱠᱮᱫᱟᱭ, "ᱚᱱᱠᱟ ᱫᱚ ᱟᱞᱚᱯᱮ ᱢᱮᱱᱟ᱾ ᱤᱧ ᱫᱚ ᱥᱟᱱᱟᱢ ᱞᱮᱠᱟᱛᱤᱧ ᱢᱟᱨᱟᱝᱟ ᱟᱨ ᱫᱟᱲᱮᱭᱟᱱ ᱡᱟᱱᱣᱟᱨ ᱠᱟᱹᱱᱟᱹᱧ᱾" ᱟᱫᱚ ᱩᱱᱠᱩ ᱢᱩᱡ ᱠᱚ ᱢᱮᱱ ᱠᱮᱫᱟ, "ᱢᱟᱥᱮ ᱮᱱᱠᱷᱟᱱ ᱵᱚ ᱫᱟᱹᱲ ᱧᱤᱨ ᱦᱮᱯᱨᱟᱜᱼᱟ ᱵᱷᱟᱞᱟ, ᱚᱠᱚᱭ ᱛᱤᱱᱟᱹᱜ ᱵᱚᱱ ᱫᱟᱹᱲ ᱠᱮᱭᱟ?" ᱟᱫᱚ ᱚᱱᱠᱟ ᱠᱚ ᱢᱮᱱ ᱠᱮᱫ ᱠᱷᱟᱱ ᱟᱹᱰᱤᱭᱮ ᱴᱷᱤᱠ ᱨᱟᱸᱜᱟᱣ ᱮᱱᱟᱭ᱾ ᱟᱫᱚᱭ ᱢᱮᱱ ᱠᱮᱫᱟ, "ᱢᱟ, ᱱᱤᱛ ᱜᱮᱵᱚᱱ ᱧᱤᱨ ᱦᱮᱯᱨᱟᱜᱼᱟ᱾" ᱠᱷᱟᱱ ᱜᱮ ᱟᱫᱚ ᱥᱟᱹᱨᱤᱜᱮ ᱯᱚᱨᱛᱚᱱ ᱠᱮᱫᱟ ᱠᱚ᱾ ᱟᱫᱚ ᱦᱟᱹᱛᱤ ᱫᱚ ᱟᱹᱰᱤ ᱫᱟᱹᱲ ᱮ ᱫᱟᱹᱲ ᱠᱮᱫᱟᱭ᱾ ᱞᱟᱸᱜᱟᱭᱮᱱ ᱠᱷᱟᱱ ᱛᱤᱸᱜᱩᱭᱮᱱᱟᱭ᱾ ᱟᱫᱚ ᱚᱛᱮ ᱩᱭᱩᱝ ᱠᱮᱫᱟᱭ᱾ ᱚᱸᱰᱮ ᱢᱩᱡ ᱮ ᱧᱮᱞ ᱧᱟᱢ ᱠᱮᱫ ᱠᱚᱣᱟᱭ᱾ ᱚᱸᱰᱮ ᱠᱷᱚᱱ ᱟᱨᱦᱚᱸᱭ ᱫᱟᱹᱲ ᱤᱫᱤ ᱠᱮᱫᱟᱭ᱾ ᱟᱨᱦᱚᱸᱭ ᱛᱤᱸᱜᱩᱭᱮᱱ ᱠᱷᱟᱱ ᱚᱸᱰᱮ ᱦᱚᱸ ᱢᱩᱡ ᱮ ᱧᱮᱞ ᱧᱟᱢ ᱠᱮᱫ ᱠᱚᱣᱟ᱾ ᱚᱱᱠᱟ ᱚᱱᱠᱟᱛᱮ ᱦᱟᱹᱛᱤ ᱫᱚ ᱫᱟᱹᱲ ᱜᱚᱡ ᱮᱱᱟᱭ᱾ ᱟᱫᱚ ᱚᱱᱟ ᱛᱮᱠᱚ ᱢᱮᱱ ᱟᱠᱟᱫᱟ, ᱡᱚᱛᱚ ᱡᱟᱹᱛ ᱠᱷᱚᱱ ᱫᱷᱟᱹᱨᱛᱤ ᱨᱮ ᱢᱩᱡ ᱜᱮᱠᱚ ᱫᱟᱲᱮᱭᱟ᱾ ᱟᱨᱦᱚᱸ ᱠᱚ ᱢᱮᱱ ᱟᱠᱟᱫᱟ, ᱡᱟᱦᱟᱸᱭ ᱦᱚᱲ ᱨᱮᱸᱜᱮᱡ ᱤᱭᱟᱹᱛᱮ ᱟᱞᱚᱢ ᱯᱚᱥᱲᱟᱭᱮᱭᱟ, ᱟᱨ ᱵᱟᱝᱠᱷᱟᱱ ᱫᱚ ᱢᱤᱫ ᱫᱤᱱ ᱫᱚᱭ ᱧᱟᱢ ᱞᱮᱠᱷᱟᱱ ᱞᱟᱡᱟᱣ ᱯᱟᱲᱟᱣ ᱦᱚᱪᱚ ᱢᱮᱭᱟᱭ᱾ ᱢᱟ ᱛᱟᱦᱞᱮ, ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱠᱟᱹᱦᱱᱤ ᱟᱸᱡᱚᱢ ᱠᱟᱛᱮ ᱪᱮᱫ ᱵᱚ ᱪᱮᱫ ᱠᱮᱜᱼᱟ, ᱚᱱᱟ ᱢᱟᱵᱚᱱ ᱵᱟᱰᱟᱭ ᱫᱟᱲᱮᱭᱟᱫᱟᱜ ᱜᱮᱭᱟ᱾ ᱴᱷᱤᱠ, ᱛᱟᱦᱞᱮ ᱫᱮᱞᱟ, ᱡᱟᱦᱟᱸᱭ ᱠᱚ ᱡᱩᱫᱤ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱮᱱᱠᱷᱟᱱ ᱥᱟᱱᱟᱢ ᱠᱚ ᱟᱨᱫᱟᱥ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾ ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱛᱟᱦᱞᱮ ᱟᱯᱮ ᱴᱷᱮᱱ ᱟᱨᱦᱚᱸ ᱱᱚᱝᱠᱟᱱ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱨᱦᱚᱸᱧ ᱦᱤᱡᱩᱜᱼᱟ᱾ ᱟᱨ ᱵᱷᱤᱰᱤᱭᱳ ᱵᱚᱱ ᱠᱩᱥᱤᱭᱟᱫᱟᱜ ᱠᱷᱟᱱ ᱥᱟᱱᱟᱢ ᱠᱚᱜᱮ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚ ᱥᱟᱹᱜᱩᱱ ᱜᱚᱰ ᱟᱨ ᱡᱚᱦᱟᱨ᱾